ᱫᱚ ᱛᱮᱦᱮᱧ ᱦᱚᱸ ᱟᱬᱜᱟᱛ ᱫᱷᱟᱨᱟ ᱨᱮᱜᱮ ᱩᱢ ᱦᱩᱭ ᱟᱠᱟᱱᱟ᱾ ᱟᱬᱜᱟᱛ ᱢᱟᱱᱮ ᱪᱮᱫ? ᱦᱳᱭ, ᱡᱟᱣ ᱞᱮᱠᱟ ᱠᱷᱚᱡ ᱟᱬᱜᱟᱛ ᱫᱷᱟᱨᱟ ᱨᱮ ᱩᱢ ᱦᱩᱭ ᱟᱠᱟᱱᱟ᱾ ᱟᱨ ᱵᱟᱹᱵᱩ ᱦᱚᱸ ᱩᱢ ᱮᱱᱟᱭ, ᱦᱚᱞᱟ ᱢᱟᱫᱷᱮᱨ ᱵᱟᱭ ᱩᱢ ᱞᱮᱱᱟ, ᱵᱟᱨᱥᱤᱧ ᱵᱟᱭ ᱩᱢ ᱞᱮᱱᱟ᱾ ᱟᱫᱚ ᱛᱮᱦᱮᱧ ᱫᱚ ᱩᱢ ᱧᱚᱜ ᱠᱟᱫᱮᱭᱟᱹᱧ᱾ ᱟᱨ ᱤᱧ ᱦᱚᱸ ᱵᱚᱦᱚᱜ ᱠᱚ ᱚᱡᱽᱨᱟ ᱞᱮᱱ ᱛᱟᱦᱮᱱᱟ ᱟᱨ ᱥᱟᱯᱷᱟ ᱵᱟᱲᱟ ᱠᱮᱜᱼᱟᱹᱧ, ᱟᱫᱚ ᱵᱮᱥ ᱵᱩᱡᱷᱟᱹᱣᱮᱱᱟ᱾ ᱨᱮᱭᱟᱲ ᱨᱮᱭᱟᱲ ᱫᱟᱜ ᱛᱮᱞᱤᱧ ᱩᱢ ᱮᱱᱟ ᱯᱩᱨᱟᱹ᱾ ᱟᱨ ᱱᱤᱛᱚᱜ ᱫᱚ ᱚᱱᱮ ᱚᱱᱠᱟ ᱥᱤᱛᱩᱝ ᱟᱠᱟᱫᱼᱟᱭ, ᱥᱤᱛᱩᱝ ᱨᱮ ᱠᱟᱹᱡ ᱱᱟᱦᱟᱜ ᱞᱤᱧ ᱡᱮᱰᱮᱨ ᱧᱚᱜᱚᱜᱼᱟ᱾ ᱟᱨ ᱵᱟᱹᱵᱩ ᱫᱚ ᱱᱤᱛᱚᱜ ᱫᱚ ᱟᱡᱟᱜ ᱯᱷᱮᱵᱟᱨᱟᱭᱤᱴ ᱧᱩᱧᱩ ᱠᱟᱱᱟᱭ᱾ ᱧᱮᱞᱮ ᱯᱮ ᱩᱱᱤ᱾ ᱟᱡ ᱛᱮᱜᱮ ᱯᱩᱨᱟᱹ ᱞᱟᱝ ᱧᱩᱧᱩ ᱠᱟᱱᱟ᱾ ᱟᱨ ᱦᱚᱞᱟ ᱵᱷᱟᱹᱵᱤ ᱞᱮᱜᱼᱟᱹᱧ ᱡᱮ ᱦᱚᱞᱟᱱᱟᱜ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ ᱢᱮᱱᱛᱮ᱾ ᱦᱚᱞᱟ ᱡᱟᱦᱟᱸ ᱵᱷᱤᱰᱤᱭᱳᱧ ᱠᱚᱨᱟᱣ ᱞᱮᱜᱼᱟ, ᱚᱱᱟ ᱫᱚ ᱚᱱᱮ ᱚᱱᱠᱟ ᱯᱨᱚᱵᱞᱮᱢ ᱮᱱᱟᱧ ᱞᱟᱹᱭᱟᱫ ᱯᱮᱭᱟ, ᱨᱤᱥᱴᱟᱨᱴ ᱮᱱᱟ ᱯᱷᱳᱱ᱾ ᱟᱫᱚ ᱡᱚᱛᱚ ᱯᱷᱳᱴᱳ ᱠᱚ, ᱯᱷᱳᱱ ᱠᱚ, ᱯᱷᱳᱴᱳ ᱠᱚ ᱟᱨ ᱵᱷᱤᱰᱤᱭᱳᱥ ᱠᱚ ᱡᱚᱛᱚ ᱰᱤᱞᱤᱴ ᱪᱟᱵᱟᱭᱮᱱᱟ᱾ ᱚᱱᱟ ᱠᱷᱟᱹᱛᱤᱨ ᱟᱹᱰᱤ ᱢᱚᱱᱮ ᱫᱩᱠ ᱨᱮᱜᱮ ᱢᱤᱱᱟᱹᱧᱟ ᱛᱮᱦᱮᱧ ᱫᱷᱟᱹᱨᱤᱡ ᱛᱮ᱾ ᱟᱨ ᱚᱱᱠᱟᱜᱮ ᱯᱟᱨᱥᱚᱱᱟᱞ ᱢᱮᱱᱟᱜᱼᱟ ᱫᱩᱠ ᱠᱚ᱾ ᱟᱫᱚ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱠᱚᱢᱮᱱᱴ ᱟᱛᱮᱧ ᱞᱟᱹᱭ ᱯᱮ᱾ ᱠᱚᱢᱮᱱᱴ ᱦᱚᱸ ᱵᱟᱯᱮ ᱠᱚᱢᱮᱱᱴᱮᱜᱼᱟ᱾ ᱵᱟᱨ ᱵᱟᱨᱤᱧ ᱢᱮᱛᱟ ᱯᱮ ᱠᱟᱱᱟ, ᱠᱚᱢᱮᱱᱴ ᱯᱮ, ᱵᱮᱥ ᱯᱮ ᱵᱩᱡᱷᱟᱹᱣᱮᱫ ᱨᱮᱦᱚᱸ ᱟᱨ ᱠᱷᱟᱨᱟᱯ ᱯᱮ ᱵᱩᱡᱷᱟᱹᱣᱮᱫ ᱨᱮᱦᱚᱸ᱾ ᱞᱟᱭᱤᱠ ᱛᱚ ᱵᱟᱯᱮ ᱫᱟᱲᱮᱭᱟᱜᱼᱟ, ᱰᱤᱥᱞᱟᱭᱤᱠ ᱛᱚᱯᱮ ᱠᱚᱨᱟᱣ ᱫᱟᱲᱮᱭᱟᱜᱼᱟ ᱥᱮ? ᱰᱤᱥᱞᱟᱭᱤᱠ ᱨᱮᱦᱚᱸ ᱠᱚᱨᱟᱣ ᱠᱟᱜ ᱯᱮ, ᱵᱟᱹᱧ ᱟᱹᱲᱤᱥᱚᱜᱼᱟ᱾ ᱡᱟ ᱦᱚᱸ ᱱᱤᱱᱟᱹᱜ ᱦᱚᱲ ᱛᱚ ᱵᱟᱠᱚ ᱠᱩᱥᱤᱭᱟᱜ ᱠᱟᱱᱟ, ᱪᱮᱫ ᱪᱚᱧ ᱵᱷᱩᱞᱮᱫ ᱜᱮᱭᱟ, ᱚᱱᱟ ᱦᱤᱥᱟᱹᱵ ᱛᱮ ᱟᱨᱦᱚᱸ ᱵᱮᱥ ᱞᱮᱠᱟᱧ ᱠᱚᱨᱟᱣᱟ᱾ ᱚᱱᱮ ᱚᱱᱠᱟ ᱠᱟᱛᱷᱟ᱾ ᱟᱨ ᱤᱥᱤᱱ ᱵᱟᱲᱟ ᱠᱚᱫᱚ ᱡᱚᱛᱚ ᱠᱚᱢᱯᱞᱤᱴ ᱟᱠᱟᱱᱟ᱾ ᱟᱨ ᱵᱷᱟᱹᱬᱡᱤ ᱦᱚᱸ ᱥᱠᱩᱞ ᱪᱟᱞᱟᱣ ᱩᱛᱟᱹᱨ ᱟᱠᱟᱱᱟᱭ᱾ ᱱᱤᱛᱚᱝ ᱫᱚ ᱟᱹᱞᱤᱧ ᱥᱩᱢᱩᱝ ᱜᱮ ᱢᱮᱱᱟᱜ ᱞᱤᱧᱟ᱾ ᱟᱨ ᱫᱟᱹᱭ ᱦᱚᱸ ᱰᱤᱭᱩᱴᱤ ᱪᱟᱞᱟᱣ ᱟᱠᱟᱱᱟᱭ᱾ ᱟᱨ ᱦᱤᱡᱩᱜ ᱟᱭ ᱱᱟᱦᱟᱜ ᱠᱤᱪᱷᱩ ᱯᱚᱨᱮ ᱫᱟᱠᱟ ᱡᱚᱢ᱾ ᱟᱨ ᱛᱮᱦᱮᱧ ᱪᱮᱫ ᱠᱚᱞᱮ ᱤᱥᱤᱱ ᱟᱠᱟᱫᱼᱟ, ᱚᱱᱟᱜᱤᱧ ᱫᱮᱠᱷᱟᱣ ᱟᱯᱮᱭᱟ᱾ ᱰᱮᱞᱤ ᱵᱞᱚᱜ ᱢᱟᱱᱮ ᱪᱮᱫ, ᱰᱮᱞᱤ ᱪᱮᱫ ᱠᱚᱞᱤᱧ ᱪᱤᱠᱟᱹᱭᱟ, ᱚᱱᱟ ᱜᱮᱞᱤᱧ ᱫᱮᱠᱷᱟᱣᱟ ᱥᱮ᱾ ᱟᱨ ᱟᱹᱞᱤᱧ ᱢᱟ ᱦᱟᱱᱛᱮ ᱱᱟᱛᱮ ᱵᱟᱹᱞᱤᱧ ᱪᱟᱞᱟᱣ ᱫᱟᱲᱮᱭᱟᱜ ᱠᱟᱱᱟ᱾ ᱟᱨ ᱱᱚᱣᱟ ᱠᱚᱜᱮ ᱛᱟᱵᱚ ᱧᱮᱞ ᱯᱮ᱾ ᱱᱚᱣᱟ ᱩᱛᱩ ᱠᱟᱱᱟ, ᱱᱚᱣᱟ ᱫᱚ ᱵᱟᱹᱧ ᱫᱮᱠᱷᱟᱣ ᱟᱯᱮᱭᱟ, ᱟᱸᱥᱚᱜ ᱟᱯᱮ᱾ ᱟᱨ ᱱᱚᱣᱟ ᱦᱚᱸ ᱩᱛᱩ ᱠᱟᱱᱟ, ᱱᱚᱣᱟ ᱫᱚ ᱩᱛᱩ ᱫᱚ ᱵᱟᱝ ᱠᱟᱱᱟ, ᱡᱚᱢᱟᱜ ᱞᱮ ᱵᱮᱱᱟᱣ ᱞᱮᱜᱼᱟ, ᱚᱱᱟ ᱠᱚ ᱫᱟᱠᱟ ᱠᱟᱱᱟ᱾ ᱟᱨ ᱛᱮᱦᱮᱧ ᱫᱚ ᱵᱟᱹᱧ ᱫᱮᱠᱷᱟᱣ ᱟᱯᱮᱭᱟ, ᱟᱨ ᱵᱮᱥ ᱵᱟᱞᱮ ᱩᱛᱩ ᱟᱠᱟᱫᱼᱟ, ᱚᱱᱟ ᱠᱷᱟᱹᱛᱤᱨ ᱵᱟᱹᱧ ᱫᱮᱠᱷᱟᱣᱮᱫᱼᱟ ᱛᱮᱦᱮᱧ ᱫᱚ᱾ ᱟᱨ ᱡᱚᱢ ᱫᱚ ᱟᱹᱣᱨᱤ ᱞᱤᱧ ᱡᱚᱢ ᱵᱟᱲᱟᱭᱟ᱾ ᱟᱨ ᱢᱮᱱᱮᱫ ᱟᱹᱧ ᱵᱟᱹᱵᱩ ᱡᱟᱹᱯᱤᱫ ᱟᱛᱮᱱ ᱤᱧ ᱡᱚᱢᱟ ᱥᱮ ᱱᱚᱝᱠᱟ ᱜᱮᱞᱤᱧ ᱡᱚᱢᱟ, ᱢᱟᱱᱮ ᱠᱟᱞᱠᱟᱞᱟᱣ ᱠᱟᱞᱠᱟᱞᱟᱣ ᱛᱮ ᱚᱱᱟ ᱵᱷᱟᱹᱵᱤ ᱵᱟᱲᱟᱭᱮᱫ ᱟᱹᱧ ᱦᱟᱯᱮ ᱪᱮᱫ ᱞᱤᱧ ᱪᱤᱠᱟᱹᱭᱟ᱾ ᱟᱨ ᱩᱢ ᱢᱟᱞᱤᱧ ᱩᱢ ᱮᱱᱟ, ᱥᱟᱯᱷᱟ ᱟᱠᱟᱫᱼᱟ ᱞᱤᱧ ᱞᱩᱜᱽᱲᱤ ᱠᱚ, ᱚᱱᱟ ᱠᱚ ᱵᱟᱹᱞᱤᱧ ᱛᱟᱥᱮ ᱟᱠᱟᱫᱼᱟ᱾ ᱟᱨ ᱡᱟᱦᱟᱸ ᱥᱮᱫ ᱨᱮ ᱛᱟᱥᱮᱭᱟ ᱚᱱᱛᱮ ᱨᱮ ᱞᱚᱜᱚᱱ ᱜᱮ ᱩᱢᱩᱞ ᱵᱟᱡᱟᱜ ᱠᱟᱱᱟ ᱥᱮ, ᱩᱢᱩᱞᱚᱜ ᱠᱟᱱᱟ ᱞᱚᱜᱚᱱ ᱜᱮ ᱟᱨ ᱨᱚᱦᱚᱲ ᱦᱚᱸ ᱵᱟᱭ ᱨᱚᱦᱚᱲᱚᱜ ᱠᱟᱱᱟ᱾ ᱚᱱᱟ ᱠᱷᱟᱹᱛᱤᱨ ᱦᱟᱱᱛᱮ ᱯᱟᱹᱪᱷᱞᱟᱹ ᱯᱟᱥᱴᱟ ᱨᱮ ᱛᱟᱥᱮᱭᱟᱞᱤᱧ᱾ ᱢᱮᱱᱟᱜᱼᱟ, ᱢᱤᱫ ᱵᱟᱹᱞᱴᱤᱱ ᱢᱮᱱᱟᱜᱼᱟ, ᱱᱚᱣᱟ ᱠᱚ ᱛᱟᱥᱮ ᱦᱩᱭᱩᱜᱼᱟ ᱱᱤᱛᱚᱜ᱾ ᱪᱚᱞᱚ ᱵᱟ, ᱪᱚᱞᱚ, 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 ᱦᱤᱡᱩᱜ ᱢᱮ ᱫᱮᱞᱟ, ᱛᱟᱥᱮ ᱦᱚᱴᱚ ᱠᱟᱜ ᱞᱟᱝ, ᱦᱤᱡᱩᱜ ᱢᱮ᱾ ᱛᱚᱵᱮ ᱱᱚᱣᱟ ᱠᱚ ᱛᱟᱥᱮ ᱦᱚᱴᱚ ᱠᱟᱜ ᱨᱮᱜᱮ ᱞᱤᱧ, ᱟᱨ ᱫᱮᱞᱟ ᱚᱠᱟ ᱥᱮᱫ ᱨᱮᱞᱤᱧ ᱛᱟᱥᱮᱭᱮᱜᱼᱟ, ᱧᱮᱞ ᱟᱵᱚ᱾ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱟᱫᱷᱟ ᱛᱟᱥᱮ ᱠᱮᱜ ᱟᱹᱧ, ᱟᱨ ᱱᱚᱜᱼᱚᱭ ᱢᱮᱱᱟᱜ ᱜᱮᱭᱟ᱾ ᱟᱨ ᱱᱚᱛᱮ ᱫᱚ ᱯᱩᱨᱟᱹ ᱩᱢᱩᱞ ᱮᱱᱟ ᱱᱤᱛᱚᱝ ᱫᱚ, ᱱᱚᱛᱮ ᱛᱟᱥᱮ ᱨᱮᱦᱚᱸ ᱪᱮᱫ ᱯᱷᱟᱭᱫᱟ ᱵᱟᱹᱱᱩᱜᱼᱟ, ᱚᱱᱟ ᱠᱷᱟᱹᱛᱤᱨ ᱱᱚᱣᱟ ᱠᱚᱫᱚ ᱦᱟᱱᱟ ᱯᱟᱹᱪᱷᱞᱟᱹ ᱥᱮᱫ ᱨᱮ ᱛᱟᱥᱮ ᱦᱩᱭᱩᱜᱼᱟ᱾ ᱦᱩᱰᱤᱧ ᱦᱩᱰᱤᱧᱟᱜ ᱠᱚᱫᱚ ᱱᱚᱛᱮ ᱨᱮ ᱛᱟᱥᱮ ᱦᱩᱭᱩᱜᱼᱟ᱾ ᱦᱩᱰᱤᱧ ᱦᱩᱰᱤᱧ ᱡᱤᱱᱤᱥ ᱠᱚᱫᱚ ᱵᱟᱹᱵᱩᱣᱟᱜ ᱫᱚᱛᱚ ᱠᱚᱫᱚ ᱱᱚᱜᱼᱚ ᱡᱷᱚᱨᱠᱟ ᱠᱚᱨᱮᱧ ᱛᱟᱥᱮ ᱠᱟᱜᱼᱟ᱾ ᱱᱚᱣᱟ ᱡᱷᱚᱨᱠᱟ ᱠᱚᱨᱮ, ᱟᱨ ᱚᱱᱠᱟ ᱡᱟᱭᱜᱟ ᱵᱟᱹᱱᱩᱜᱼᱟ ᱥᱮ ᱛᱟᱥᱮ ᱞᱟᱹᱜᱤᱫ᱾ ᱦᱟᱯᱮ ᱛᱚᱵᱮ ᱛᱟᱥᱮ ᱧᱚᱜ ᱞᱮᱜᱤᱧ᱾ ᱟᱛᱨᱟ ᱫᱚ ᱚᱸᱰᱮ ᱵᱟᱵᱮᱨ ᱢᱮᱱᱟᱜᱼᱟ, ᱚᱸᱰᱮ ᱛᱟᱥᱮ ᱦᱩᱭᱩᱜᱼᱟ᱾ ᱵᱟᱵᱮᱨ ᱦᱚᱸ ᱵᱟᱝ ᱠᱟᱱᱟ, ᱚᱱᱟ ᱞᱩᱜᱽᱲᱤ ᱚᱲᱮᱡ ᱠᱚ ᱜᱤᱫᱽᱨᱟᱹ ᱠᱚ ᱤᱭᱟᱹ ᱞᱮᱫᱼᱟ ᱥᱮ, ᱚᱱᱟ ᱠᱚᱨᱮ ᱛᱟᱥᱮ ᱦᱩᱭᱩᱜ ᱠᱟᱱᱟ᱾ ᱡᱟᱦᱟᱸ ᱞᱮᱠᱟ ᱛᱮᱜᱮ ᱨᱚᱦᱚᱲᱮᱱ ᱠᱷᱟᱱ ᱦᱩᱭᱱᱟ᱾ ᱯᱩᱨᱟᱹ ᱥᱤᱛᱩᱝ ᱠᱟᱜᱼᱟ, ᱪᱟᱴ ᱪᱟᱴ ᱠᱚᱭᱚᱜ ᱦᱚᱸ ᱵᱟᱭ ᱠᱚᱭᱚᱜᱚᱜ ᱠᱟᱱᱟ᱾ ᱛᱟᱥᱮ ᱦᱩᱭ ᱠᱮᱜᱼᱟᱹᱧ, ᱱᱚᱝᱠᱟ ᱛᱟᱥᱮ ᱵᱟᱲᱟ ᱠᱮᱜᱼᱟᱹᱧ᱾ ᱟᱨ ᱱᱚᱛᱮ ᱨᱮᱜᱮ ᱵᱟᱹᱞᱴᱤᱱ ᱫᱚᱧ ᱵᱟᱹᱜᱤᱭᱟᱜ, ᱫᱷᱤᱱᱟᱹᱝ ᱱᱟᱦᱟᱜ ᱚᱱᱟᱛᱮ ᱤᱫᱤᱭᱟᱹᱧ ᱱᱚᱣᱟ ᱠᱚ᱾ ᱦᱟᱯᱮ ᱛᱚᱵᱮ᱾ ᱨᱮᱫᱚ ᱵᱚᱸᱜᱟ ᱟᱠᱟᱜᱼᱟ ᱠᱚ, ᱵᱨᱚᱦᱢᱚ ᱠᱚᱢᱚᱞ ᱫᱟᱨᱮ ᱥᱩᱨ ᱨᱮ ᱵᱚᱸᱜᱟ ᱟᱠᱟᱜᱼᱟᱭ᱾ ᱪᱚᱞᱚ, ᱪᱚᱞᱚ, ᱫᱮᱞᱟ ᱵᱟ, ᱦᱤᱡᱩᱜ ᱢᱮ, ᱫᱟᱠᱟ ᱨᱮᱸᱜᱮᱡ ᱠᱟᱱᱟ᱾ ᱦᱤᱡᱩᱜ ᱢᱮ, ᱪᱚᱞᱚ᱾ ᱡᱚᱢ ᱦᱩᱭ ᱠᱮᱜᱼᱟ ᱞᱤᱧ ᱟᱨ ᱱᱤᱛᱚᱝ ᱫᱚ ᱵᱷᱟᱲᱟᱣ ᱟᱠᱟᱜᱼᱟ ᱞᱤᱧ᱾ ᱪᱮᱫ ᱞᱤᱧ ᱵᱷᱟᱲᱟᱣ ᱟᱠᱟᱜᱼᱟ? ᱚᱱᱟ ᱢᱚᱴᱩ ᱯᱟᱛᱞᱩ ᱪᱟᱹᱞᱩ ᱟᱠᱟᱱᱟ, ᱟᱫᱚ ᱵᱟᱹᱵᱩ ᱵᱷᱟᱲᱚ ᱧᱚᱜ ᱟᱠᱟᱫ ᱠᱷᱟᱱ ᱤᱧ ᱦᱚᱧ ᱵᱷᱟᱲᱚ ᱧᱚᱜ ᱟᱠᱟᱫᱟ᱾ हम सब ठीक हो गए हैं। जिनसे तुम सब लड़ रहे थे, उन्हीं इंसानों ने हमें जिंदगी लौटा दी है। ᱥᱚᱠᱛᱚ ᱞᱟᱝ ᱢᱮᱛᱟᱭᱮᱜᱼᱟ, ᱥᱟᱣᱩᱱᱰ ᱠᱟᱫᱟᱭ᱾ तुम लोगों ने हम सबको बचा लिया। ᱟᱨ ᱧᱮᱞᱟᱞᱤᱧ, ᱧᱮᱞᱟᱞᱤᱧ, ᱟᱨ ᱡᱟᱹᱯᱤᱫ ᱥᱟᱱᱟ ᱞᱤᱧ ᱠᱷᱟᱱ ᱦᱟᱸᱜ ᱡᱟᱹᱯᱤᱫᱟᱞᱤᱧ᱾ ᱦᱮᱸ ᱥᱮ ᱵᱟᱝ? ᱱᱚᱰᱮ ᱢᱮᱛᱟ ᱠᱚ ᱢᱮ, ᱤᱧ ᱫᱚ ᱢᱚᱴᱩ ᱟᱨ ᱯᱟᱛᱞᱩᱧ ᱧᱮᱞᱮᱜ ᱟᱹᱧ, ᱵᱩᱡᱷᱟᱹᱣ? ᱵᱟᱹᱵᱩ ᱫᱚ ᱢᱚᱴᱩ ᱠᱟᱱᱟ, ᱢᱚᱴᱩ᱾ ᱢᱚᱴᱩ ᱵᱟᱵᱟ᱾ ᱥᱤᱨᱤᱭᱟᱞ ᱧᱮᱞ ᱫᱩᱧ ᱵᱟᱹᱜᱤ ᱟᱠᱟᱜᱼᱟ᱾ ᱟᱫᱚ ᱜᱤᱫᱽᱨᱟᱹ ᱥᱟᱶ ᱜᱮ ᱱᱚᱣᱟ ᱠᱟᱨᱴᱩᱱ ᱠᱚᱜᱮ ᱧᱮᱞ ᱵᱟᱲᱟ ᱦᱩᱭᱩᱜ ᱠᱟᱱᱟ᱾ अगले पड़ाव में जाने से पहले मैं जानना चाहूंगी। ᱟᱯᱮ ᱱᱤᱛᱚᱜ ᱵᱟᱡᱟᱜ ᱠᱟᱱᱟ 5:30 ᱟᱨ ᱱᱤᱛᱚᱝ ᱜᱮ ᱡᱟᱹᱯᱤᱫ ᱠᱷᱚᱱ ᱵᱮᱨᱮᱫ ᱦᱩᱭᱱᱟ᱾ ᱟᱹᱰᱤ ᱜᱷᱟᱹᱲᱤᱡ ᱡᱟᱹᱯᱤᱫ ᱠᱮᱜᱼᱟᱹᱧ ᱟᱨ ᱵᱟᱹᱵᱩ ᱫᱚ ᱵᱮᱨᱮᱫ ᱟᱛᱮᱫ ᱮᱱᱮᱡ ᱡᱚᱝ ᱪᱟᱞᱟᱣᱮᱱᱟ᱾ ᱤᱧ ᱫᱚ ᱛᱮᱦᱮᱧ ᱫᱚ ᱵᱮᱥ ᱫᱷᱟᱨᱟᱧ ᱡᱟᱹᱯᱤᱫ ᱟᱠᱟᱜᱼᱟ᱾ ᱟᱨ ᱢᱮᱫᱦᱟ ᱠᱚ ᱟᱹᱨᱩᱵ ᱵᱟᱲᱟ ᱠᱟᱛᱮᱫ ᱱᱤᱛᱚᱝ ᱫᱚ ᱠᱟᱹᱡ ᱱᱟᱹᱠᱤᱡ ᱵᱟᱲᱟ ᱧᱚᱜᱚᱜ ᱟᱹᱧ ᱟᱨ ᱤᱧ ᱦᱚᱸ ᱵᱟᱨᱦᱮ ᱥᱮᱫ ᱠᱟᱹᱡ ᱤᱧ ᱚᱰᱚᱠ ᱧᱚᱜᱚᱜᱼᱟ, ᱵᱟᱝᱠᱷᱟᱱ ᱵᱮᱥ ᱵᱟᱭ ᱵᱩᱡᱷᱟᱹᱜᱼᱟ ᱨᱩᱢ ᱨᱮ᱾ ᱟᱹᱰᱤ ᱠᱷᱟᱛᱨᱟ ᱠᱷᱟᱛᱨᱟ ᱠᱩᱠᱢᱩᱧ ᱧᱮᱞᱮᱫ ᱛᱟᱦᱮᱸᱫ, ᱚᱱᱟ ᱠᱷᱟᱹᱛᱤᱨ ᱯᱩᱨᱟᱹᱧ ᱡᱟᱹᱯᱤᱫ ᱟᱠᱟᱫᱼᱟ, ᱯᱩᱨᱟᱹ ᱱᱤᱥᱟᱹ ᱪᱟᱵᱟ ᱞᱮᱱᱟᱹᱧ ᱡᱟᱹᱯᱤᱫ ᱨᱮ᱾ ᱢᱟᱱᱮ ᱛᱟᱭᱚᱢ ᱵᱮᱨᱮᱫ ᱱᱟᱭ ᱵᱟᱹᱵᱩ, ᱛᱟᱨᱯᱚᱨᱮ ᱴᱟᱭᱤᱢ ᱤᱧ ᱧᱮᱞᱮᱫᱼᱟ ᱯᱷᱳᱱ ᱨᱮ, 5:30 ᱵᱟᱡᱟᱣ ᱟᱠᱟᱱᱟ᱾ ᱛᱟᱨᱯᱚᱨᱮ ᱦᱚᱨᱚᱵᱚᱨᱚ ᱵᱮᱨᱮᱫ ᱮᱱᱛᱮ ᱢᱟᱲᱟᱝ ᱚᱱᱟ ᱛᱟᱥᱮ ᱞᱩᱜᱽᱲᱤ ᱠᱚ ᱦᱟᱹᱨ ᱟᱹᱜᱩ ᱠᱮᱫᱟᱹᱧ, ᱛᱟᱨᱯᱚᱨᱮ ᱟᱹᱨᱩᱵ ᱵᱟᱲᱟᱭᱮᱱ ᱛᱤᱧ ᱱᱤᱛᱚᱝ ᱫᱚ ᱱᱟᱥᱮᱱᱟᱜ ᱯᱷᱨᱮᱥ ᱧᱚᱜᱚᱜ ᱟᱹᱧ᱾ ᱯᱷᱨᱮᱥ ᱵᱟᱲᱟ ᱠᱚᱫᱚ ᱦᱩᱭᱮᱱᱟ ᱟᱨ ᱡᱚᱜ ᱵᱟᱲᱟ ᱠᱟᱛᱮᱫ ᱟᱨ ᱡᱟᱦᱟᱸ ᱛᱤᱱᱟᱹᱜ ᱜᱟᱥᱟᱣ ᱨᱮᱭᱟᱜ ᱛᱟᱦᱮᱸ ᱠᱟᱱᱟ, ᱚᱱᱟ ᱠᱚ ᱜᱟᱥᱟᱣ ᱵᱟᱲᱟ ᱠᱟᱛᱮᱫ ᱫᱟᱠᱟ ᱫᱚ ᱪᱚᱸᱫᱟ ᱠᱟᱫᱟᱹᱧ᱾ ᱫᱟᱠᱟᱧ ᱪᱚᱸᱫᱟ ᱠᱟᱫᱟ, ᱟᱫᱚ ᱟᱹᱲᱩᱧ ᱛᱤᱠᱤᱭᱟ ᱢᱮᱱᱛᱮ, ᱢᱮᱱᱮᱫ ᱟᱹᱧ ᱯᱨᱮᱥᱟᱨᱤᱧ ᱛᱤᱠᱤᱭᱟ, ᱮᱱᱠᱷᱟᱱ ᱥᱤᱴᱤ ᱠᱷᱟᱱᱮ ᱩᱱᱠᱩ ᱟᱸᱡᱚᱢᱟᱠᱚ᱾ ᱮᱴᱟᱜ ᱠᱚᱣᱟᱴᱟᱨ ᱠᱚᱨᱮ ᱱᱚᱛᱮ ᱫᱟᱬᱟᱱ ᱠᱚ ᱦᱮᱡ ᱟᱠᱟᱱᱟ, ᱟᱸᱡᱚᱢᱟᱠᱚ, ᱵᱟᱠᱷᱟᱱ ᱠᱚ ᱢᱮᱱᱟ ᱱᱩᱠᱩ ᱥᱟᱱᱛᱟᱲ ᱱᱤᱛᱚᱝ ᱠᱷᱚᱱ ᱠᱚ ᱤᱥᱤᱱᱮᱜᱼᱟ᱾ ᱚᱱᱟ ᱠᱷᱟᱹᱛᱤᱨ ᱠᱟᱹᱡ ᱩᱱᱠᱩ ᱠᱚ ᱪᱟᱞᱟᱣ ᱵᱟᱲᱟ ᱞᱮᱱ ᱜᱮᱠᱚ, ᱛᱟᱭᱚᱢ ᱫᱚ ᱛᱤᱠᱤᱭᱟᱹᱧ ᱦᱟᱸᱜ ᱟᱲᱳ᱾ ᱟᱨ ᱵᱟᱹᱵᱩ ᱛᱟᱠᱚ ᱢᱟ ᱮᱱᱮᱡ ᱡᱚᱝ ᱠᱚ ᱪᱟᱞᱟᱣ ᱟᱠᱟᱱᱟ, ᱟᱨ ᱤᱧ ᱧᱮᱞ ᱧᱚᱜ ᱠᱚᱣᱟᱧ ᱦᱟᱯᱮ ᱚᱠᱟ ᱥᱮᱫ ᱨᱮ ᱢᱮᱱᱟᱜ ᱠᱚᱣᱟ᱾ କୁଆଡ଼େ ଯାଉଛ ଏବେ? ᱥᱤᱠᱲᱤᱡ ᱠᱚ ᱞᱟᱜᱟᱭᱮᱫ ᱠᱚᱣᱟ ᱱᱤᱢ ᱰᱷᱟᱹᱨᱣᱟᱹᱜ ᱛᱮ᱾ ବଢ଼ିଆ ତ ଦେଖାଯାଉଛି। ପୁରା କ୍ଲିୟର। ତୁ କରୁନୁ। ଦେଖୁନ ଏଇଟା ମଶା କେତେ ହଉଛି ଯେ। ଏ ଉଠ, ଉଠ, ଉଠ। ମଶା ଅଭିଯାନ। ᱯᱩᱨᱟᱹ ᱥᱤᱠᱲᱤᱡ ᱢᱮᱱᱟᱜ ᱠᱚᱣᱟ, ᱯᱩᱨᱟᱹ ᱥᱚᱭ ᱥᱚᱭ ᱨᱮ᱾ ᱟᱨ ᱱᱤᱛᱚᱝ ᱫᱚ ᱠᱟᱹᱡ ᱡᱚᱢ ᱧᱚᱜ ᱚᱪᱚᱜ ᱞᱮ ᱚᱰᱚᱠᱚᱜᱼᱟ, ᱚᱱᱠᱟ ᱦᱤᱥᱟᱹᱵ᱾ ᱟᱨ ᱨᱩᱢ ᱨᱮᱦᱚᱸ ᱚᱱᱠᱟ ᱜᱮ, ᱟᱨ ᱵᱟᱨᱦᱮ ᱨᱮᱦᱚᱸ ᱱᱟᱥᱮᱱᱟᱜ ᱠᱟᱹᱡ ᱮᱢ ᱡᱷᱤᱡ ᱧᱚᱜ ᱟᱠᱟᱫ ᱠᱷᱟᱱ ᱯᱮᱨᱮᱡ ᱩᱛᱟᱹᱨᱚᱜ ᱠᱟᱱᱟ ᱠᱚ᱾ ᱟᱨ ᱯᱩᱨᱟᱹ ᱵᱟᱠᱚ ᱧᱮᱞᱚᱜ ᱠᱟᱱᱟ, ᱦᱩᱰᱤᱧ ᱜᱮᱭᱟ ᱠᱚ ᱢᱮᱱᱛᱮ, ᱵᱟᱝᱠᱷᱟᱱ ᱦᱩᱱᱟᱹᱝ ᱯᱮ ᱧᱮᱞ ᱠᱚᱣᱟ᱾ ᱥᱚᱠᱛᱚ ᱢᱮᱱᱟᱜ ᱠᱚᱣᱟ ᱥᱤᱠᱲᱤᱡ, ᱪᱟᱥ ᱟᱠᱟᱫ ᱠᱚ ᱞᱮᱠᱟ᱾ ᱟᱨ ᱵᱟᱢ ᱫᱟᱬᱟ ᱧᱚᱜ ᱞᱮᱠᱷᱟᱱ ᱦᱚᱸ ᱵᱮᱥ ᱵᱟᱭ ᱵᱩᱡᱷᱟᱹᱜ ᱠᱟᱱᱟ ᱟᱹᱭᱩᱵ ᱵᱮᱲᱟ᱾ ᱚᱱᱟ ᱠᱷᱟᱹᱛᱤᱨ ᱜᱮᱨᱮᱫ ᱞᱮ ᱨᱮᱦᱚᱸ ᱠᱚ ᱚᱰᱚᱠ ᱠᱚᱜ ᱠᱟᱱᱟᱞᱮ᱾ ᱵᱟᱲᱜᱮ ᱧᱮᱞ ᱯᱮ ᱪᱮᱫ ᱞᱮᱠᱟ ᱞᱟᱜᱟᱭᱮᱫ ᱠᱚᱣᱟ, ᱰᱷᱟᱹᱨᱣᱟᱹᱜ ᱠᱚ ᱥᱟᱵ ᱴᱷᱤᱠ ᱟᱠᱟᱫᱼᱟ᱾ ᱩᱱᱠᱩ ᱫᱚ ᱥᱮᱸᱜᱮᱞ ᱠᱚ ᱡᱩᱞᱮᱫᱼᱟ ᱵᱟᱹᱵᱩ ᱛᱟᱠᱚ ᱫᱚ᱾ ᱦᱤᱡᱩᱜ᱾ ᱟᱢ ᱦᱚᱸ ᱥᱟᱵ ᱠᱟᱜ ᱢᱮ ᱛᱚ᱾ ᱯᱩᱨᱟᱹ ᱢᱚᱥᱟ, ᱯᱩᱨᱟᱹ, ᱯᱩᱨᱟᱹ᱾ ᱦᱮᱸ ᱪᱮ ᱵᱟ? ᱯᱷᱩᱞᱟᱹᱣ ᱪᱟᱵᱟ ᱠᱟᱫᱟ ᱠᱚ ᱵᱟᱹᱵᱩ ᱢᱟ᱾ ᱚᱱᱟᱛᱮ ᱞᱟᱜᱟᱭᱮᱫ ᱠᱚᱣᱟᱭ ᱵᱟᱹᱵᱩ ᱦᱚᱸ᱾ ᱞᱟᱜᱟ ᱠᱚ᱾ ᱨᱩᱢ ᱞᱮ ᱵᱚᱞᱚᱱᱟ ᱱᱤᱛᱚᱝ ᱫᱚ, ᱤᱱᱟᱹᱜ ᱜᱮᱞᱮ ᱡᱚᱢ ᱚᱪᱚᱜᱼᱟ᱾ ᱪᱮᱫ ᱥᱟᱨᱴᱤᱯᱷᱤᱠᱮᱴ ᱦᱚᱸ ᱵᱟᱭ ᱧᱟᱢᱚᱜᱼᱟ, ᱪᱮ ᱯᱩᱭᱥᱟᱹ ᱦᱚᱸ ᱵᱟᱭ ᱧᱟᱢᱚᱜᱼᱟ᱾ ᱱᱚᱣᱟ ᱵᱞᱟᱰ ᱰᱳᱱᱮᱴ ᱵᱟᱠᱷᱨᱟ ᱫᱚ ᱯᱷᱨᱤ ᱜᱮᱭᱟ᱾ ᱜᱩᱥᱴᱤ᱾ ᱟᱨ ᱛᱮᱦᱮᱧᱟᱜ ᱵᱞᱚᱜ ᱢᱟ ᱧᱮᱞ ᱠᱮᱜᱼᱟ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱯᱮ᱾ ᱟᱨ ᱟᱹᱭᱩᱵ ᱵᱮᱲᱟ ᱦᱟᱸᱜ ᱤᱥᱤᱱ ᱠᱚᱫᱚ ᱪᱟᱵᱟ ᱵᱟᱲᱟ ᱠᱮᱜᱼᱟ ᱞᱮ᱾ ᱛᱮᱦᱮᱧ ᱫᱚ ᱥᱤᱢ ᱵᱤᱞᱤ ᱞᱮ ᱩᱛᱩ ᱟᱠᱟᱜᱼᱟ᱾ ᱟᱨ ᱟᱹᱣᱨᱤ ᱞᱮ ᱡᱚᱢᱟ ᱡᱚᱢ ᱫᱚ᱾ ᱛᱮᱦᱮᱧ ᱫᱚ ᱢᱚᱥᱟᱨᱤ ᱞᱤᱧ ᱴᱟᱸᱜᱟᱣ ᱟᱠᱟᱜᱼᱟ᱾ ᱥᱤᱠᱬᱤᱡ ᱟᱹᱰᱤ ᱡᱳᱨ ᱠᱚ ᱡᱚᱢᱮᱫ ᱞᱮ, ᱤᱫᱤ ᱪᱟᱵᱟᱭᱮᱫᱼᱟ ᱠᱚ ᱢᱟᱭᱟᱢ ᱠᱚ᱾ ᱚᱱᱟ ᱠᱷᱟᱹᱛᱤᱨ ᱛᱮᱦᱮᱧ ᱫᱚ ᱢᱚᱥᱟᱨᱤ ᱞᱤᱧ ᱴᱟᱸᱜᱟᱣ ᱟᱠᱟᱜᱼᱟ᱾ ᱢᱚᱥᱟᱨᱤ ᱵᱷᱤᱛᱟᱹᱨ ᱠᱷᱚᱱ ᱜᱮᱞᱤᱧ ᱨᱚᱯᱚᱲ ᱠᱟᱱᱟ᱾ ᱟᱨ ᱫᱤᱵᱟ, ᱵᱟᱹᱵᱩ ᱢᱟ ᱢᱚᱥᱟᱨᱤ ᱪᱮᱛᱟᱱ ᱨᱮ ᱫᱮᱡᱚᱜ ᱥᱟᱱᱟᱭ ᱠᱟᱱ᱾ ᱩᱱᱠᱩ ᱢᱮᱛᱟ ᱠᱚ ᱢᱮᱥᱮ, ᱩᱱᱠᱩ ᱵᱷᱟᱭ ᱛᱮᱠᱚ᱾ ᱚᱱᱮ ᱚᱱᱠᱟ ᱠᱟᱛᱷᱟ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱞᱟᱭᱤᱠ ᱯᱮ, ᱥᱮᱭᱟᱨ ᱯᱮ, ᱟᱨ ᱟᱞᱚ ᱯᱮ ᱥᱟᱵᱥᱠᱨᱟᱭᱤᱵᱟ, ᱢᱟᱱᱮ ᱨᱟᱹᱜᱤ ᱛᱤᱧ ᱢᱮᱱᱮᱜᱼᱟ᱾ ᱟᱨ ᱟᱯᱮᱭᱟᱜ ᱠᱩᱥᱤ ᱚᱱᱟ ᱫᱚ, ᱥᱟᱵᱥᱠᱨᱟᱭᱤᱵ ᱠᱮᱫ ᱯᱮ, ᱵᱟᱯᱮ ᱥᱟᱵᱥᱠᱨᱟᱭᱤᱵ ᱠᱮᱫ ᱵᱟᱪᱮ᱾ ᱢᱟ ᱛᱚᱵᱮ, ᱵᱟᱭ ᱵᱟᱭ, ᱜᱩᱰ ᱱᱟᱭᱤᱴ, ᱵᱟᱭ᱾